ᱤᱧᱟᱹᱜ ᱥᱟᱱᱛᱟᱲᱤ ᱥᱟᱛᱟᱢ ᱫᱚ ᱠᱟᱱᱟ ᱥᱟᱱᱛᱟᱲᱤ ᱥᱟᱶᱦᱮᱫ ᱞᱟᱹᱜᱤᱫ ᱚᱞ ᱠᱟᱹᱨᱤ ᱨᱮᱭᱟᱜ ᱪᱤᱛᱟᱹᱨ᱾ ᱚᱱᱚᱞ ᱢᱤᱫᱴᱟᱝ ᱠᱟᱹᱨᱤ ᱠᱟᱱᱟ᱾ ᱚᱞ ᱨᱮᱭᱟᱜ ᱢᱮᱱᱮᱛ ᱦᱩᱭᱩᱜ ᱠᱟᱱᱟ ᱡᱟᱦᱟᱸ ᱠᱚ ᱚᱞᱟ, ᱡᱟᱦᱟᱸ ᱠᱚ ᱚᱞ ᱛᱚᱞᱟ, ᱚᱱᱟᱜᱮ ᱚᱞ ᱠᱚ ᱢᱮᱛᱟᱜ ᱠᱟᱱᱟ᱾ ᱡᱟᱦᱟᱸᱭ ᱵᱟᱠᱚ ᱚᱞᱟ, ᱩᱱᱤ ᱫᱚ ᱚᱱᱚᱞᱤᱭᱟᱹ ᱵᱚᱱ ᱢᱮᱛᱟᱭ ᱠᱟᱱᱟ᱾ ᱟᱨ ᱚᱞ ᱠᱟᱛᱮ ᱢᱚᱱᱮ ᱨᱮᱭᱟᱜ ᱠᱟᱛᱷᱟ ᱠᱚ ᱜᱚᱲᱦᱚᱱ ᱥᱤᱨᱡᱚᱱᱚᱜᱼᱟ᱾ ᱱᱚᱣᱟ ᱨᱮ ᱵᱤᱪᱟᱹᱨ ᱟᱨ ᱩᱭᱦᱟᱹᱨ ᱨᱮᱭᱟᱜ ᱠᱟᱛᱷᱟ ᱠᱚ ᱵᱟᱹᱲᱛᱤ ᱛᱟᱦᱮᱱᱟ᱾ ᱚᱱᱚᱞᱤᱭᱟᱹ ᱛᱤᱱᱟᱹᱜ ᱚᱞ ᱯᱟᱹᱨᱩᱠᱷᱤᱭᱟᱹ ᱠᱟᱱᱟᱭ, ᱚᱱᱟ ᱫᱚ ᱟᱡᱟᱜ ᱜᱟᱜ ᱟᱠᱟᱫ ᱚᱞ ᱜᱮ ᱞᱟᱹᱭ ᱥᱚᱫᱚᱨᱟ᱾ ᱟᱨ ᱱᱚᱣᱟ ᱥᱩᱢᱩᱝ ᱫᱚ ᱵᱟᱝ, ᱚᱱᱟ ᱚᱞ ᱫᱚ ᱯᱟᱹᱴᱷᱩᱣᱟᱹ ᱟᱨ ᱟᱸᱡᱚᱢ ᱦᱚᱲ ᱠᱚᱣᱟᱜ ᱢᱚᱱᱮ ᱡᱤᱣᱤ ᱨᱮ ᱛᱤᱱᱟᱹᱜ ᱨᱟᱹᱥᱠᱟᱹᱭ ᱥᱟᱨᱥᱟᱣᱟ ᱥᱮ ᱟᱡᱟᱜ ᱵᱤᱪᱟᱹᱨ ᱪᱮᱫ ᱛᱮ ᱛᱤᱱᱟᱹᱜ ᱠᱚᱭ ᱚᱨᱥᱚᱝ ᱠᱮᱠᱚᱣᱟ, ᱚᱱᱟ ᱠᱚ᱾ ᱱᱚᱣᱟ ᱜᱮ ᱚᱞ ᱨᱮᱭᱟᱜ ᱠᱟᱹᱨᱤ ᱫᱚ ᱠᱟᱱᱟ᱾ ᱱᱚᱣᱟ ᱠᱟᱹᱨᱤ ᱨᱮ ᱩᱱᱟᱹᱜ ᱫᱟᱲᱮ ᱢᱮᱱᱟᱜᱼᱟ ᱡᱮ ᱥᱟᱱᱟᱢ ᱫᱤᱥᱚᱢ ᱨᱮᱱ ᱦᱚᱲ ᱠᱚᱭ ᱩᱫᱽᱜᱟᱹᱣ ᱦᱚᱪᱚ ᱠᱚᱣᱟ᱾ ᱱᱚᱣᱟᱛᱮ ᱢᱚᱱᱮ ᱨᱮᱭᱟᱜ ᱵᱤᱪᱟᱹᱨ ᱚᱞ ᱛᱚᱞ ᱠᱟᱛᱮ ᱜᱚᱴᱟ ᱯᱟᱲᱟ ᱯᱟᱥᱱᱟᱣ ᱜᱟᱱᱚᱜᱼᱟ ᱟᱨ ᱫᱤᱥᱚᱢ ᱦᱚᱲ ᱠᱚ ᱛᱟᱞᱟᱨᱮ ᱱᱤᱡᱮᱭᱟᱜ ᱵᱤᱪᱟᱹᱨ ᱥᱚᱫᱚᱨᱚᱜᱼᱟ᱾ ᱱᱚᱣᱟ ᱚᱞ ᱨᱮᱭᱟᱜ ᱟᱹᱰᱤ ᱞᱮᱠᱟᱱ ᱨᱩᱯ ᱢᱮᱱᱟᱜᱼᱟ᱾ ᱚᱠᱚᱭ ᱠᱚᱫᱚ ᱥᱮᱨᱮᱧ ᱠᱟᱛᱮ, ᱚᱠᱚᱭ ᱠᱚᱫᱚ ᱮᱱᱮᱡ ᱠᱟᱛᱮ, ᱟᱨ ᱚᱠᱚᱭ ᱠᱚᱫᱚ ᱰᱨᱟᱢᱟ ᱥᱤᱱᱮᱢᱟ ᱟᱛᱮ ᱟᱠᱚᱣᱟᱜ ᱱᱤᱡᱮᱭᱟᱜ ᱵᱤᱪᱟᱹᱨ ᱠᱚ ᱥᱚᱫᱚᱨᱟ᱾ ᱢᱮᱱᱠᱷᱟᱱ ᱚᱞ ᱨᱮᱭᱟᱜ ᱨᱩᱯ ᱨᱮᱫᱚ ᱚᱠᱚᱭ ᱠᱚᱫᱚ ᱥᱮᱨᱮᱧ ᱠᱚ ᱚᱞᱟ, ᱚᱠᱚᱭ ᱠᱚᱫᱚ ᱚᱱᱚᱬᱦᱮ, ᱚᱠᱚᱭ ᱠᱚᱫᱚ ᱠᱟᱹᱦᱱᱤ, ᱰᱨᱟᱢᱟ, ᱜᱟᱭᱟᱱ ᱮᱢᱟᱱ ᱠᱚ ᱚᱞᱟ᱾ ᱟᱨ ᱚᱠᱚᱭ ᱠᱚᱫᱚ ᱥᱟᱸᱜᱷᱟᱨ ᱠᱟᱹᱦᱱᱤ ᱠᱟᱛᱷᱟ, ᱡᱤᱭᱚᱱ ᱠᱟᱹᱦᱱᱤ ᱠᱟᱛᱷᱟ, ᱜᱟᱭᱟᱱ, ᱡᱤᱭᱚᱱ ᱠᱟᱹᱦᱱᱤ ᱠᱟᱛᱷᱟ ᱠᱚ ᱚᱞᱟ᱾ ᱱᱚᱣᱟ ᱥᱟᱛᱟᱢ ᱠᱚ ᱚᱱᱚᱞ ᱚᱞ ᱨᱮᱭᱟᱜ ᱡᱩᱫᱟᱹ ᱡᱩᱫᱟᱹ ᱠᱟᱹᱨᱤ ᱢᱮᱱᱟᱜᱼᱟ᱾ ᱚᱱᱟ ᱠᱚᱫᱚ ᱚᱱᱚᱞᱤᱭᱟᱹ ᱠᱚᱣᱟᱜ ᱚᱞ ᱠᱟᱹᱨᱤ ᱛᱮᱜᱮ ᱜᱚᱲᱦᱚᱱᱚᱜᱼᱟ᱾ ᱰᱚᱠᱴᱚᱨ ᱥᱩᱫᱷᱟ ᱩᱯᱟᱫᱽᱫᱷᱟᱭ ᱢᱮᱱ ᱟᱠᱟᱫ ᱞᱮᱠᱟᱛᱮ, ᱚᱞ ᱵᱟᱵᱚᱫ ᱱᱚᱝᱠᱟᱭ ᱞᱟᱹᱭ ᱟᱠᱟᱫᱼᱟ, ᱚᱞ ᱢᱤᱫᱴᱟᱝ ᱠᱟᱹᱨᱤ ᱠᱟᱱᱟ, ᱡᱟᱦᱟᱸ ᱞᱟᱹᱜᱤᱫ ᱢᱮᱦᱱᱚᱛ ᱨᱚᱝ ᱞᱮᱠᱟᱱᱟᱜ ᱠᱟᱱᱟ ᱟᱨ ᱟᱹᱲᱟᱹ ᱚᱱᱟ ᱨᱚᱝ ᱨᱮᱭᱟᱜ ᱟᱲᱟᱝ ᱠᱟᱱᱟ᱾ ᱢᱤᱫᱴᱟᱝ ᱨᱟᱭᱴᱟᱨ ᱱᱚᱝᱠᱟ ᱱᱟᱜ ᱮ ᱞᱟᱹᱭᱮᱫᱼᱟ, लेखन एक ऐसी कला है जिसके लिए मेहनत रंग के समान है और शब्द उन रंगों की ज़ुबान है। ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱚᱞ ᱡᱚᱛᱚ ᱦᱚᱲ ᱫᱟᱨᱟᱭ ᱛᱮᱫᱚ ᱵᱟᱭ ᱜᱟᱱᱚᱜᱼᱟ᱾ ᱮᱱᱨᱮᱦᱚᱸ ᱡᱩᱫᱤ ᱢᱚᱱᱮ ᱨᱮ ᱤᱪᱪᱷᱟ ᱛᱟᱦᱮᱱ ᱠᱷᱟᱱ ᱟᱹᱰᱤ ᱞᱮᱠᱟᱱ ᱚᱞ ᱛᱚᱞ ᱜᱟᱱᱚᱜᱼᱟ᱾ ᱚᱞ ᱫᱚ ᱚᱞ ᱛᱮᱜᱮ ᱜᱟᱱ ᱤᱫᱤᱜᱼᱟ ᱟᱨ ᱢᱚᱡᱽ ᱚᱞ ᱦᱚᱸ ᱜᱟᱱᱚᱜᱼᱟ᱾ ᱢᱚᱡᱽ ᱚᱞ ᱨᱮᱭᱟᱜ ᱢᱮᱱᱮᱛ ᱦᱩᱭᱩᱜ ᱠᱟᱱᱟ ᱚᱱᱚᱞᱤᱭᱟᱹ ᱟᱡᱟᱜ ᱚᱱᱩᱵᱷᱚᱵ, ᱟᱡᱟᱜ ᱠᱟᱛᱷᱟ, ᱟᱡ ᱡᱟᱦᱟᱸ ᱞᱮᱠᱟᱭ ᱩᱭᱦᱟᱹᱨ ᱟᱠᱟᱫᱟ ᱥᱮ ᱧᱮᱞ ᱟᱠᱟᱫᱟ, ᱚᱱᱟ ᱠᱟᱛᱷᱟ ᱠᱚ ᱚᱱᱠᱟ ᱜᱮ ᱦᱚᱲ ᱠᱚ ᱦᱟᱹᱵᱤᱡ ᱥᱮᱴᱮᱨ ᱫᱟᱲᱮᱭᱟᱜᱼᱟ᱾ ᱚᱞ ᱠᱟᱹᱨᱤ ᱫᱚ ᱟᱹᱰᱤ ᱞᱮᱠᱟᱱᱟᱜ, ᱱᱚᱣᱟ ᱨᱮ ᱥᱮᱨᱮᱧ, ᱚᱱᱚᱬᱦᱮ, ᱠᱟᱹᱦᱱᱤ ᱮᱢᱟᱱ ᱠᱚ ᱢᱮᱱᱟᱜᱼᱟ, ᱚᱱᱮᱧ ᱞᱟᱹᱭ ᱟᱯᱮ ᱜᱮᱭᱟ᱾ ᱟᱨ ᱥᱟᱶᱦᱮᱫ ᱦᱚᱸ ᱢᱤᱫᱴᱟᱝ ᱚᱞ ᱨᱩᱯ ᱠᱟᱱ ᱜᱮᱭᱟ᱾ ᱱᱚᱣᱟ ᱨᱮᱦᱚᱸ ᱚᱞ ᱨᱮᱭᱟᱜ ᱠᱟᱹᱨᱤ ᱛᱟᱦᱮᱱᱟ᱾ ᱚᱞ ᱨᱮᱭᱟᱜ ᱠᱟᱹᱨᱤ ᱫᱟᱨᱟᱭ ᱛᱮᱜᱮ ᱥᱮᱨᱮᱧ, ᱚᱱᱚᱬᱦᱮ, ᱠᱟᱹᱦᱱᱤ, ᱜᱟᱢᱟᱢ ᱜᱟᱭᱟᱱ ᱠᱚ ᱨᱟᱠᱟᱵᱟ᱾ ᱡᱟᱦᱟᱸ ᱞᱮᱠᱟ ᱥᱮᱨᱮᱧ ᱵᱚ ᱚᱞᱟ, ᱱᱤᱡᱮᱨ ᱥᱮᱨᱮᱧ ᱵᱚ ᱚᱞᱟ, ᱥᱮᱨᱮᱧ ᱯᱩᱛᱷᱤ ᱵᱮᱱᱟᱜᱼᱟ᱾ ᱟᱨ ᱚᱱᱟ ᱥᱮᱨᱮᱧ ᱜᱮ ᱜᱟᱜ ᱜᱟᱵᱟᱱ ᱟᱛᱮ ᱚᱠᱚᱭ ᱠᱚᱫᱚ ᱵᱟᱝ ᱰᱨᱟᱢᱟ ᱨᱮ, ᱜᱟᱭᱟᱱ ᱨᱮ ᱟᱨ ᱥᱤᱱᱮᱢᱟ ᱨᱮᱠᱚ ᱚᱞᱟ᱾ ᱟᱨ ᱵᱟᱝᱠᱷᱟᱱ ᱱᱮᱛᱟᱨ ᱫᱚ ᱮᱞᱵᱟᱢ ᱠᱚᱨᱮ ᱦᱚᱸᱠᱚ ᱚᱞᱟ᱾ ᱚᱱᱟ ᱨᱮ ᱠᱟᱹᱨᱤ ᱛᱟᱦᱮᱱᱟ, ᱚᱱᱟᱛᱮ ᱥᱮᱨᱮᱧ ᱜᱟᱜ ᱜᱟᱵᱟᱱᱟ᱾ ᱚᱱᱠᱟᱜᱮ ᱚᱱᱚᱬᱦᱮ, ᱡᱟᱦᱟᱸ ᱡᱮ ᱡᱚᱛᱚ ᱦᱚᱲ ᱠᱚ ᱵᱟᱲᱟᱭ ᱜᱮᱭᱟ, 1936 ᱨᱮ ᱚᱱᱚᱬᱦᱮ ᱵᱟᱦᱟ ᱰᱟᱹᱣᱨᱟᱹ ᱛᱩᱢᱵᱩ ᱟᱵᱚᱣᱟᱜ ᱥᱟᱱᱛᱟᱲᱤ ᱚᱱᱚᱬᱦᱮ ᱚᱞ᱾ ᱟᱫᱚ ᱚᱱᱟ ᱚᱱᱚᱬᱦᱮ ᱚᱞ ᱞᱟᱹᱜᱤᱫ ᱦᱚᱸ ᱢᱤᱫᱴᱟᱝ ᱟᱞᱟᱫᱟ ᱠᱟᱹᱨᱤ ᱢᱮᱱᱟᱜᱼᱟ, ᱡᱟᱦᱟᱸ ᱨᱮ ᱟᱹᱰᱤᱜᱟᱱ ᱥᱚᱵᱫ ᱨᱮᱭᱟᱜ ᱠᱟᱹᱨᱤ ᱠᱚ ᱛᱟᱦᱮᱱᱟ᱾ ᱯᱷᱤᱨ ᱟᱨᱚ ᱚᱱᱠᱟ ᱜᱮ ᱠᱟᱹᱦᱱᱤ ᱠᱚ ᱚᱞᱟ, ᱠᱷᱟᱴᱚ ᱠᱟᱹᱦᱱᱤ ᱠᱚ ᱚᱞᱟ᱾ ᱱᱚᱣᱟ ᱠᱟᱹᱦᱱᱤ, ᱠᱷᱟᱴᱚ ᱠᱟᱹᱦᱱᱤ ᱨᱮᱫᱚ ᱚᱱᱚᱞᱤᱭᱟᱹ ᱟᱡᱟᱜ ᱚᱞ ᱠᱟᱹᱨᱤ ᱛᱮ ᱪᱮᱫ ᱞᱮᱠᱟᱱ ᱪᱩᱨᱤᱛ ᱮ ᱦᱟᱛᱟᱣ ᱠᱚᱣᱟ, ᱚᱠᱟ ᱨᱮᱭᱟᱜ ᱜᱷᱚᱴᱚᱱᱟᱭ ᱦᱟᱛᱟᱣᱟ, ᱚᱠᱟ ᱨᱮᱭᱟᱜ ᱚᱱᱚᱬᱦᱮ ᱨᱮ ᱥᱟᱵ ᱜᱚᱫᱟ, ᱪᱮᱫ ᱡᱚᱥ ᱛᱟᱦᱮᱱᱟ, ᱚᱱᱟ ᱠᱟᱹᱨᱤ ᱠᱚᱛᱟᱭ ᱥᱚᱫᱚᱨ ᱫᱟᱲᱮᱭᱟᱜᱼᱟ᱾ ᱚᱱᱠᱟ ᱜᱮ ᱟᱵᱚ ᱵᱚᱱ ᱧᱮᱞ ᱫᱟᱲᱮᱭᱟᱜᱼᱟ, ᱜᱟᱭᱟᱱ ᱨᱮᱦᱚᱸ ᱛᱟᱦᱮᱱᱟ᱾ ᱜᱟᱭᱟᱱ ᱨᱮᱦᱚᱸ ᱯᱟᱹᱴᱷᱩᱣᱟᱹ ᱠᱚᱣᱟᱜ ᱰᱟᱭᱞᱚᱜ ᱛᱟᱦᱮᱱᱟ, ᱚᱱᱟ ᱰᱟᱭᱞᱚᱜ ᱚᱠᱚᱭ ᱛᱤᱱᱟᱹᱜ ᱪᱮᱫ ᱞᱮᱠᱟᱭ ᱢᱮᱱᱟ, ᱪᱮᱫ ᱞᱮᱠᱟᱭ ᱨᱚᱲ ᱨᱚᱯᱚᱲ ᱦᱚᱪᱚ ᱠᱤᱱᱟ, ᱟᱨ ᱪᱮᱫ ᱞᱮᱠᱟ ᱛᱮ ᱟᱡᱟᱜ ᱠᱟᱹᱦᱱᱤ ᱛᱟᱭ ᱞᱟᱦᱟ ᱥᱮᱫ ᱮ ᱥᱟᱜᱟᱲ ᱤᱫᱤᱭᱟ, ᱚᱱᱟ ᱨᱮᱭᱟᱜ ᱠᱟᱹᱨᱤ ᱠᱚᱛᱟᱭ ᱛᱟᱦᱮᱸ ᱤᱫᱤᱭᱟ᱾ ᱱᱚᱝᱠᱟᱛᱮ ᱢᱤᱫ ᱠᱤᱛᱟᱹ ᱜᱟᱭᱟᱱ ᱞᱟᱹᱭ ᱤᱫᱤᱭᱟ᱾ ᱟᱨ ᱢᱩᱪᱟᱹᱫ ᱨᱮ ᱱᱚᱣᱟ ᱜᱤᱧ ᱞᱟᱹᱭᱟ ᱡᱮ ᱢᱤᱫᱴᱟᱝ ᱵᱮᱥ ᱚᱱᱚᱞᱤᱭᱟᱹ ᱩᱱᱤᱜᱮ ᱦᱩᱭ ᱫᱟᱲᱮᱭᱟᱜᱼᱟ ᱡᱟᱦᱟᱸᱭ ᱟᱡᱟᱜ ᱚᱞ ᱫᱟᱨᱟᱭ ᱛᱮ ᱟᱡᱟᱜ ᱜᱚᱲᱦᱚᱱᱮ ᱯᱟᱹᱴᱷᱩᱣᱟᱹ ᱠᱚᱭ ᱚᱞ ᱥᱚᱫᱚᱨ ᱫᱟᱲᱮᱭᱟᱜᱼᱟ᱾ ᱟᱫᱚ ᱱᱤᱛᱚᱜ ᱱᱚᱣᱟ ᱟᱹᱰᱤᱜᱟᱱ ᱥᱟᱱᱛᱟᱲᱤ ᱥᱟᱶᱦᱮᱫ ᱨᱮ ᱚᱱᱚᱞᱤᱭᱟᱹ ᱠᱚ ᱥᱤᱨᱡᱟᱹᱣ ᱠᱟᱱᱟ᱾ ᱱᱤᱛᱚᱜ ᱥᱟᱱᱛᱟᱲᱤ ᱮᱣᱟᱨᱰ, ᱟᱭᱥᱣᱟ ᱞᱮᱠᱟᱱ ᱥᱚᱝᱜᱚᱴᱷᱚᱱ ᱠᱚ ᱥᱤᱨᱯᱟᱹ ᱠᱚ ᱮᱢᱟ ᱠᱚ ᱠᱟᱱᱛᱮ ᱟᱹᱰᱤᱜᱟᱱ ᱚᱱᱚᱞᱤᱭᱟᱹ ᱠᱚ ᱥᱤᱨᱡᱟᱹᱣ ᱮᱱᱟ ᱛᱟᱵᱚᱱ ᱟᱨ ᱟᱠᱚᱣᱟᱜ ᱠᱟᱹᱨᱤ ᱛᱮᱠᱚ ᱜᱟᱜ ᱜᱟᱵᱟᱱ ᱮᱱᱟ᱾ ᱮᱱᱠᱷᱟᱱ ᱱᱚᱣᱟᱛᱮ ᱟᱵᱚᱣᱟᱜ ᱚᱞ ᱨᱩᱯ ᱛᱟᱵᱚ ᱥᱮᱬᱟ ᱤᱫᱤᱜ ᱠᱟᱱᱟ ᱟᱨ ᱥᱟᱱᱛᱟᱲᱤ ᱥᱟᱶᱦᱮᱫ ᱨᱮ ᱢᱤᱫᱴᱟᱝ ᱚᱞ ᱨᱮᱭᱟᱜ ᱪᱤᱛᱟᱹᱨ ᱮ ᱧᱟᱢ ᱤᱫᱤᱭᱟ᱾ ᱱᱚᱣᱟ ᱠᱚ ᱢᱮᱱ ᱠᱟᱛᱮ ᱜᱮ ᱤᱧ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾ ᱟᱹᱰᱤ ᱱᱟᱯᱟᱭ᱾